ᱞᱮ ᱦᱮ ᱵᱟᱵᱟ, ᱦᱮ ᱵᱟᱵᱟ, ᱦᱮ ᱵᱟᱵᱟ᱾ ᱜᱤᱫᱤ᱾ ᱟᱫᱚ ᱱᱟᱦᱟᱜ ᱛᱟᱵᱚᱱ ᱢᱤᱫᱴᱟᱝ ᱵᱚᱭᱦᱟ ᱯᱮ ᱠᱚᱢᱮᱱᱴ ᱞᱮᱜᱼᱟ ᱡᱮ ᱰᱚᱜᱚᱨ ᱴᱩᱰᱩ ᱦᱚᱸ ᱱᱮᱥ ᱫᱚ ᱢᱮᱱᱟᱭ ᱜᱮᱭᱟ ᱥᱮ? ᱦᱮᱸ᱾ ᱟᱫᱚ ᱨᱚᱵᱤᱫᱟᱥ ᱥᱟᱶ ᱧᱟᱯᱟᱢ ᱠᱟᱛᱮ ᱟᱹᱰᱤ ᱟᱹᱰᱤ ᱟᱹᱞᱤᱧ ᱦᱚᱸ ᱠᱷᱩᱵ ᱠᱩᱥᱤ ᱞᱤᱧ ᱵᱩᱡᱷᱟᱹᱣ ᱠᱮᱫᱟ᱾ ᱢᱮᱱᱟᱜ ᱯᱮᱭᱟ ᱡᱟᱦᱟᱸ ᱛᱤᱱᱟᱹᱜ ᱧᱮᱧᱮᱞᱤᱭᱟᱹ ᱠᱚ, ᱟᱵᱮᱱ ᱫᱚ ᱥᱟᱵᱥᱠᱨᱟᱭᱤᱵ ᱵᱮᱱ ᱥᱮ, ᱤᱱᱟᱹᱜ ᱥᱟᱵᱥᱠᱨᱟᱭᱤᱵ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱡᱟᱦᱟᱸ ᱨᱮ ᱡᱟᱛᱨᱟ ᱦᱩᱭᱱᱟ, ᱱᱚᱣᱟ ᱫᱚ ᱪᱮᱫ ᱡᱟᱭᱜᱟ ᱠᱟᱱ ᱛᱟᱵᱚᱱᱟ ᱱᱚᱣᱟ ᱫᱚ? ᱱᱚᱣᱟ ᱫᱚ ᱴᱩᱝᱜᱤ ᱯᱨᱚᱠᱷᱚᱸᱰ ᱨᱮᱭᱟᱜ ᱡᱟᱛᱟᱠᱩᱴᱤ ᱯᱚᱧᱪᱟᱭᱮᱛ᱾ ᱟᱪᱪᱷᱟ᱾ ᱨᱮᱭᱟᱜ ᱱᱤᱭᱟᱹ ᱫᱚ ᱡᱟᱛᱟᱠᱩᱴᱤ ᱟᱨ ᱵᱩᱥᱠᱤ, ᱦᱮᱸ, ᱦᱮᱸ᱾ ᱚᱱᱟ ᱢᱤᱞᱚᱱ ᱨᱮ ᱦᱮᱱᱟᱜᱼᱟ᱾ ᱚᱱᱟ ᱠᱚ ᱱᱤᱭᱟᱹ ᱟᱛᱳ ᱫᱚ, ᱚᱱᱟ ᱡᱟᱦᱟᱸ ᱫᱚ ᱟᱹᱰᱤ ᱡᱟᱛᱟᱠᱩᱴᱤ ᱢᱳᱲ, ᱱᱚᱰᱮ ᱥᱤᱫᱩ ᱠᱟᱹᱱᱦᱩ ᱢᱳᱲ ᱠᱚ ᱢᱮᱛᱟᱜ ᱛᱟᱦᱮᱱᱟ᱾ ᱟᱪᱪᱷᱟ, ᱟᱫᱚ ᱟᱪᱪᱷᱟ᱾ ᱚᱱᱟ ᱴᱟᱺᱰᱤ ᱨᱮᱜᱮ ᱛᱮᱦᱮᱧ ᱫᱚ ᱚᱱᱟ ᱡᱟᱛᱨᱟ ᱦᱩᱭ ᱥᱟᱹᱛ ᱮᱱᱟ᱾ ᱟᱨ ᱟᱹᱞᱤᱧ ᱦᱚᱸ ᱡᱚᱦᱟᱨ ᱜᱮ, ᱥᱩᱫᱷᱤᱨ ᱦᱮᱢᱵᱨᱚᱢ᱾ ᱦᱳᱭ, ᱱᱩᱠᱤᱱ ᱫᱚ ᱱᱟᱜ ᱱᱚᱛᱮᱱ ᱢᱤᱭᱩᱡᱤᱥᱤᱭᱟᱱ ᱠᱟᱱᱟ ᱠᱤᱱ, ᱦᱮᱸ ᱪᱮ? ᱟᱵᱚ ᱦᱳᱭ, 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 ᱡᱚᱦᱟᱨ ᱜᱮ᱾ ᱜᱨᱩᱯ ᱨᱮᱱ ᱜᱮ᱾ ᱪᱷᱳᱴᱟ ᱢᱳᱴᱟ ᱟᱹᱞᱤᱧ ᱦᱚᱸ ᱡᱚᱲᱟᱣ ᱡᱚᱯᱲᱟᱣ ᱢᱮᱱᱟᱜ ᱞᱤᱧᱟ, ᱛᱟᱵᱞᱟ ᱟᱨ ᱰᱷᱚᱞᱚᱠ ᱞᱤᱧ ᱠᱚᱨᱟᱣ ᱛᱟᱦᱮᱱᱟ᱾ ᱦᱳᱭ, ᱦᱳᱭ᱾ ᱟᱫᱚ ᱨᱚᱵᱤᱫᱟᱥ ᱥᱟᱶ ᱧᱟᱯᱟᱢ ᱠᱟᱛᱮ ᱟᱹᱰᱤ ᱟᱹᱰᱤ ᱟᱹᱞᱤᱧ ᱦᱚᱸ ᱠᱷᱩᱵ ᱠᱩᱥᱤ ᱞᱤᱧ ᱵᱩᱡᱷᱟᱹᱣ ᱠᱮᱫᱟ᱾ ᱦᱮᱸ᱾ ᱢᱟ ᱟᱨᱦᱚᱸ ᱯᱮᱲᱟ ᱦᱚᱲ ᱠᱚ ᱱᱚᱝᱠᱟ ᱜᱮ ᱡᱟᱦᱟᱸ ᱠᱚ ᱱᱩᱠᱩ ᱠᱚ ᱰᱨᱟᱢ ᱠᱚ ᱩᱫᱩᱜ ᱮᱫᱟ, ᱛᱚ ᱢᱟ ᱡᱚᱲᱟᱣ ᱡᱚᱯᱲᱟᱣ ᱛᱟᱦᱮᱱ ᱛᱟᱵᱚᱱ ᱯᱮ᱾ ᱟᱨ ᱱᱩᱠᱩ ᱟᱹᱵᱤᱱᱟᱜ ᱚᱲᱟᱜ ᱵᱟᱹᱵᱤᱱ ᱞᱟᱹᱭ ᱞᱮᱫ ᱫᱚ ᱚᱲᱟᱜ? ᱟᱹᱞᱤᱧᱟᱜ ᱚᱲᱟᱜ ᱫᱚ ᱜᱤᱨᱤᱰᱤ ᱡᱮᱞᱟ ᱨᱮᱭᱟᱜ ᱯᱤᱴᱷᱟᱲ ᱯᱨᱚᱠᱷᱚᱸᱰ, ᱦᱮᱸ᱾ ᱛᱩᱭᱩ ᱯᱚᱧᱪᱟᱭᱮᱛ ᱨᱮᱭᱟᱜ ᱟᱹᱞᱤᱧ ᱫᱚ ᱱᱚᱯᱟᱱᱤ ᱟᱛᱳ ᱠᱟᱱ ᱛᱟᱹᱞᱤᱧᱟ᱾ ᱟᱪᱪᱷᱟ, ᱟᱪᱪᱷᱟ᱾ ᱟᱨ ᱟᱹᱞᱤᱧᱟᱜ ᱧᱩᱛᱩᱢ ᱫᱚ ᱥᱩᱫᱷᱤᱨ ᱦᱮᱢᱵᱨᱚᱢ᱾ ᱴᱷᱤᱠ᱾ ᱴᱷᱤᱠ ᱜᱮᱭᱟ ᱛᱚᱵᱮ᱾ ᱡᱚᱦᱟᱨ ᱜᱮ᱾ ᱡᱚᱦᱟᱨ ᱜᱮ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱥᱟᱢᱟᱱ ᱠᱚ ᱥᱟᱢᱴᱟᱣ ᱦᱩᱭ ᱠᱟᱱᱟ᱾ ᱟᱫᱚ ᱵᱤᱨᱵᱷᱟᱱ ᱛᱟᱠᱚ ᱠᱚ ᱵᱟᱹᱜᱤ ᱦᱚᱴᱚ ᱠᱟᱣᱫᱤᱧᱟ ᱱᱟᱦᱟᱜ, ᱩᱱᱠᱩ ᱠᱚ ᱢᱟᱲᱟᱝ ᱦᱟᱛᱟᱲ ᱠᱟᱱᱟ᱾ ᱟᱫᱚ ᱢᱤᱫ ᱫᱷᱟᱣ ᱨᱮ ᱱᱟᱦᱟᱜ ᱤᱫᱤ ᱵᱟᱭ ᱜᱟᱱᱚᱜᱼᱟ ᱡᱚᱛᱚ᱾ ᱟᱫᱚ ᱦᱤᱡᱩᱜ ᱠᱟᱱᱟ ᱠᱚ ᱚᱱᱟᱛᱮ ᱦᱟᱸᱜ᱾ ᱠᱚᱧ ᱜᱚᱜ ᱨᱮᱰᱤ ᱠᱮᱜᱼᱟ, ᱤᱱᱟᱹᱛᱮ ᱵᱤᱨᱵᱷᱟᱱ ᱵᱟᱹᱵᱩ ᱦᱮᱡ ᱩᱛᱟᱹᱨ ᱮᱱᱟ᱾ ᱟᱫᱚ ᱠᱤᱪᱷᱩ ᱜᱟᱱᱮ ᱜᱚᱜ ᱩᱛᱟᱹᱨ ᱠᱮᱜᱼᱟ᱾ ᱜᱚᱜ ᱩᱛᱟᱹᱨ ᱮᱱᱟ᱾ ᱜᱚᱜ ᱩᱛᱟᱹᱨ ᱠᱮᱜᱼᱟᱢ? ᱦᱮᱸ᱾ ᱴᱷᱤᱠ ᱜᱮᱭᱟ ᱛᱟᱵᱚᱱ, ᱱᱚᱣᱟ ᱱᱤᱛᱚᱜ ᱫᱚ ᱵᱚᱥ ᱨᱮ ᱡᱟᱭᱜᱟ ᱦᱩᱭᱩᱜᱼᱟ, ᱦᱮᱸ ᱪᱮ? ᱟᱫᱚ ᱛᱟᱵᱚᱱ ᱥᱮᱛᱟᱜ ᱨᱮ ᱠᱟᱹᱴᱤᱡ ᱜᱟᱹᱰᱤ ᱠᱟᱹᱴᱤᱡ ᱛᱩᱯᱩ ᱯᱷᱟᱨᱪᱟ ᱧᱚᱜ ᱜᱮ ᱠᱟᱱᱟ ᱠᱚ᱾ ᱛᱮᱦᱮᱧ ᱱᱟᱦᱟᱜ ᱟᱹᱰᱤ ᱡᱷᱟᱹᱞᱮ ᱤᱫᱤ ᱞᱮᱭᱟ ᱥᱮ ᱱᱟᱦᱟᱜ, ᱟᱫᱚ ᱚᱱᱟᱛᱮ ᱛᱩᱯᱩ ᱯᱷᱟᱨᱪᱟ ᱧᱚᱜᱚᱜ ᱠᱟᱱᱟᱭ᱾ ᱟᱫᱚ ᱛᱟᱵᱚᱱ ᱯᱩᱨᱟᱹ ᱱᱤᱛᱚᱜ ᱫᱚ ᱥᱟᱢᱟᱱ ᱠᱚ ᱱᱚᱜᱼᱚ ᱱᱚᱸᱰᱮ ᱱᱟᱦᱟᱜ ᱵᱚᱱ ᱵᱟᱹᱭᱥᱟᱹᱣ ᱠᱮᱜᱼᱟ, ᱢᱟᱱᱮ ᱵᱚᱱ ᱞᱟᱫᱮ ᱠᱮᱜᱼᱟ᱾ ᱟᱨ ᱱᱚᱜᱼᱚᱭ ᱛᱟᱵᱚᱱ ᱢᱟᱲᱟᱝ ᱨᱮ ᱥᱤᱴ ᱫᱚ ᱱᱟᱦᱟᱜ᱾ ᱟᱨ ᱱᱤᱛᱚᱜ ᱫᱚ ᱱᱟᱦᱟᱜ ᱚᱠᱚᱭ ᱦᱚᱸ ᱵᱟᱝ ᱵᱚᱞᱚ ᱦᱚᱪᱚ ᱦᱩᱭᱩᱜ ᱠᱟᱱᱟ, ᱪᱮᱫᱟᱜ ᱱᱟᱦᱟᱜ ᱜᱟᱹᱰᱤ ᱟᱹᱨᱩᱵ ᱪᱟᱹᱞᱩ ᱟᱠᱟᱱᱟ ᱛᱚ᱾ ᱟᱫᱚ ᱵᱚᱞᱚ ᱞᱮᱱᱠᱷᱟᱱ ᱦᱟᱸᱜ ᱱᱚᱣᱟ ᱠᱚᱨᱮ ᱠᱚ ᱞᱚᱥᱚᱫᱟ ᱥᱮ, ᱟᱫᱚ ᱱᱚᱛᱮ ᱱᱟᱦᱟᱜ ᱱᱤᱛᱚᱜ ᱫᱚ ᱵᱟᱞᱮ ᱵᱚᱞᱚ ᱦᱚᱪᱚ ᱟᱠᱚ ᱠᱟᱱᱟ᱾ ᱟᱫᱚ ᱛᱟᱵᱚᱱ ᱱᱟᱦᱟᱜ ᱵᱚᱥ ᱫᱚ ᱟᱹᱨᱩᱵ ᱯᱷᱟᱨᱪᱟᱜ ᱠᱟᱱᱟ ᱛᱚ, ᱟᱫᱚ ᱚᱱᱟᱛᱮ ᱱᱟᱦᱟᱜ ᱱᱚᱛᱮ ᱨᱮ ᱵᱮᱜᱽ ᱠᱚ ᱠᱟᱨᱟ ᱠᱩᱨᱩ ᱠᱚ ᱜᱚᱜ ᱟᱠᱟᱫ ᱛᱮᱠᱚ ᱱᱚᱛᱮ ᱨᱮ ᱟᱠᱚᱴ ᱦᱩᱭ ᱟᱠᱟᱱᱟ᱾ ᱱᱚᱜᱼᱚ ᱱᱟ ᱠᱚ, ᱱᱚᱜᱼᱚ ᱱᱚᱣᱟ ᱠᱚᱨᱮ ᱱᱚᱜᱼᱚᱭ ᱟᱨᱚ ᱦᱟᱱᱛᱮ ᱨᱮ ᱞᱟᱞᱟ ᱵᱟᱹᱵᱩᱭ ᱜᱚᱜ ᱟᱠᱟᱜᱼᱟ᱾ ᱟᱨ ᱛᱟᱵᱚᱱ ᱱᱚᱛᱮ ᱫᱚ ᱨᱮᱭᱟᱲ ᱵᱩᱡᱷᱟᱹᱜ ᱠᱟᱱᱟ ᱥᱮ? ᱱᱟᱥᱮ ᱱᱟᱥᱮ ᱟᱵᱚ ᱥᱮᱫ ᱨᱮᱭᱟᱲ ᱫᱚ ᱟᱹᱰᱤ ᱡᱳᱨ ᱜᱮ ᱨᱮᱭᱟᱲ ᱫᱚ ᱵᱩᱡᱷᱟᱹᱜ ᱠᱟᱱ ᱛᱟᱦᱮᱸᱫ᱾ ᱟᱹᱰᱤ ᱡᱳᱨ ᱜᱮ ᱵᱩᱡᱷᱟᱹᱜ ᱠᱟᱱᱟ᱾ ᱛᱮᱦᱮᱧ ᱫᱚ ᱚᱱᱟ ᱜᱟᱹᱴ ᱜᱟᱹᱴ ᱠᱚ ᱪᱮᱫ ᱞᱮᱠᱟ ᱦᱟᱹᱥᱩ ᱫᱷᱟᱨᱟ ᱵᱩᱡᱷᱟᱹᱣ ᱜᱚᱫᱚᱜ, ᱩᱱᱟᱹᱜ ᱡᱳᱨ ᱨᱮᱭᱟᱲ ᱵᱩᱡᱷᱟᱹᱜ ᱠᱟᱱᱟ᱾ ᱟᱹᱰᱤ ᱡᱚᱵᱚᱨᱫᱚᱥᱛ ᱜᱮ ᱨᱮᱭᱟᱲ ᱵᱩᱡᱷᱟᱹᱜ ᱠᱟᱱᱟ᱾ ᱦᱚᱞᱟ ᱫᱚ ᱠᱤᱪᱷᱩᱴᱟ ᱱᱟᱥᱮᱱᱟᱜ ᱮᱦᱚᱵ ᱮᱱᱟ, ᱠᱤᱱᱛᱩ ᱛᱮᱦᱮᱧ ᱫᱚ ᱚᱱᱟ ᱠᱷᱚᱱ ᱰᱷᱮᱨ ᱫᱷᱟᱨᱟ᱾ ᱦᱳᱭ᱾ ᱛᱷᱟᱨᱛᱷᱟᱨᱟᱣ ᱜᱚᱫ ᱮᱱᱟ, ᱥᱤᱥᱤᱨ ᱫᱟᱜ ᱡᱚᱨᱚ ᱮᱱᱟ᱾ ᱟᱨ ᱢᱤᱫᱴᱟᱝ ᱠᱟᱛᱷᱟ ᱛᱮᱦᱮᱧ, ᱟᱫᱚ ᱛᱮᱦᱮᱧ ᱫᱚ ᱢᱤᱫᱴᱟᱝ ᱰᱟᱱᱥᱟᱨ ᱠᱚᱲᱟ ᱪᱟᱫᱚᱨ ᱩᱫᱷᱟᱹᱨᱮ ᱠᱚᱭ ᱠᱤᱫᱤᱧᱟ, ᱟᱫᱚᱧ ᱮᱢᱟᱫ ᱫᱮᱭᱟ, ᱵᱟᱹᱵᱩ᱾ ᱟᱢ ᱪᱮᱫ ᱠᱚᱢ ᱞᱟᱹᱭ ᱧᱚᱜᱟ? ᱪᱮᱫ ᱤᱧ ᱞᱟᱹᱭᱟ ᱤᱧ ᱫᱚ? ᱪᱮᱫ ᱦᱚᱸ ᱴᱷᱤᱠ ᱜᱮᱭᱟ᱾ ᱟᱢᱟᱜ ᱟᱲᱟᱝ ᱜᱮ ᱵᱟᱭ ᱩᱰᱩᱠᱚᱜ ᱠᱟᱱᱟ, ᱪᱮᱫ ᱮᱢ ᱞᱟᱹᱭᱟ ᱟᱫᱚ? ᱱᱚᱛᱮ ᱨᱮ ᱛᱟᱵᱚᱱ ᱱᱚᱜᱼᱚ ᱱᱚᱝᱠᱟᱱ ᱥᱩᱠᱨᱤ ᱢᱮᱱᱟᱜ ᱠᱚᱣᱟ, ᱯᱩᱨᱟᱹ ᱱᱩᱠᱩ ᱫᱚ ᱫᱮᱥᱤ ᱥᱩᱠᱨᱤ ᱠᱟᱱᱟ ᱠᱚ ᱵᱟᱥᱮ? ᱡᱷᱤᱠ ᱴᱟᱭᱤᱯ᱾ ᱵᱤᱨ ᱥᱩᱠᱨᱤ ᱞᱮᱠᱟ ᱠᱚ ᱧᱮᱞᱚᱜ᱾ ᱦᱳᱭ, ᱵᱤᱨ ᱥᱩᱠᱨᱤ ᱞᱮᱠᱟ ᱠᱚ ᱧᱮᱞᱚᱜ ᱠᱟᱱᱟ ᱯᱩᱨᱟᱹ᱾ ᱵᱤᱨ ᱥᱩᱠᱨᱤ ᱴᱟᱭᱤᱯ ᱜᱮᱭᱟ ᱠᱚ ᱱᱩᱠᱩ ᱫᱚ᱾ ᱯᱩᱨᱟᱹ ᱵᱤᱨ ᱥᱩᱠᱨᱤ ᱞᱮᱠᱟ ᱠᱚ ᱧᱮᱞᱚᱜ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱥᱟᱢᱟᱱ ᱠᱚ ᱥᱟᱢᱴᱟᱣ ᱵᱟᱲᱟ ᱠᱟᱛᱮ ᱚᱱᱠᱟ ᱱᱟᱦᱟᱜ ᱞᱮ ᱡᱮᱰᱮᱨ ᱧᱚᱜ ᱠᱟᱱᱟ᱾ ᱟᱨ ᱱᱚᱰᱮ ᱱᱟᱦᱟᱜ ᱡᱟᱦᱟᱸ ᱟᱞᱮ ᱞᱮ ᱯᱨᱳᱜᱨᱟᱢ ᱠᱮᱫ ᱫᱚ, ᱚᱱᱟ ᱢᱟᱲᱟᱝ ᱱᱟᱭᱤᱴ ᱨᱮᱫᱚ ᱯᱨᱳᱜᱨᱟᱢ ᱠᱮᱜᱼᱟ ᱞᱤᱴᱟᱹ ᱜᱚᱸᱥᱟᱭ ᱚᱯᱮᱨᱟ᱾ ᱟᱫᱚ ᱚᱱᱟ ᱠᱷᱟᱹᱛᱤᱨ ᱱᱟᱦᱟᱜ ᱱᱚᱣᱟ ᱠᱚᱨᱮ ᱫᱚ ᱠᱮᱪᱲᱟ ᱧᱚᱜ ᱠᱟᱱᱟ᱾ ᱟᱫᱚ ᱫᱟᱠᱟ ᱩᱛᱩ ᱜᱮ ᱱᱟᱦᱟᱜ ᱱᱚᱰᱮ ᱜᱨᱤᱱ ᱨᱩᱢ ᱜᱮ ᱱᱟᱦᱟᱜ ᱠᱚ ᱛᱮᱭᱟᱨᱮᱫ ᱛᱟᱵᱚᱣᱟ᱾ ᱟᱨ ᱟᱞᱮ ᱫᱚ ᱱᱟᱦᱟᱜ ᱦᱟᱱᱛᱮ ᱛᱩᱯᱩᱱ ᱞᱮ ᱪᱟᱞᱟᱜᱼᱟ ᱞᱟᱛᱟᱨ ᱥᱮᱫ, ᱥᱟᱺᱜᱤᱧ ᱧᱚᱜ, ᱦᱮᱸ ᱪᱮ, ᱡᱟᱦᱟᱸ ᱨᱮᱠᱤ ᱱᱚᱰᱮᱱ ᱠᱚ ᱚᱰᱤᱭᱮᱱᱥ ᱱᱟᱦᱟᱜ ᱵᱟᱠᱚ ᱥᱮᱴᱮᱨ ᱫᱟᱲᱮ ᱟᱠᱟᱫᱼᱟ, ᱵᱟᱠᱚ ᱠᱮᱪᱲᱟ ᱟᱠᱟᱫᱼᱟ, ᱚᱱᱠᱟᱱ ᱡᱟᱭᱜᱟ ᱱᱟᱦᱟᱜ ᱞᱮ ᱪᱟᱞᱟᱜᱼᱟ᱾ ᱟᱫᱚ ᱴᱷᱤᱠ ᱜᱮᱭᱟ ᱛᱟᱵᱚᱱ ᱱᱟᱦᱟᱜ, ᱱᱚᱰᱮ ᱜᱮ ᱱᱟᱦᱟᱜ ᱞᱮ ᱛᱟᱦᱮᱱᱟ ᱱᱟᱦᱟᱜ᱾ ᱟᱨᱦᱚᱸ ᱱᱟᱦᱟᱜ ᱛᱮᱦᱮᱧ ᱢᱟ ᱱᱟᱦᱟᱜ ᱯᱨᱳᱜᱨᱟᱢ ᱵᱟᱹᱪᱩᱜᱼᱟ, ᱜᱟᱯᱟ ᱩᱛᱟᱹᱨ ᱯᱨᱳᱜᱨᱟᱢ ᱢᱮᱱᱟᱜᱼᱟ᱾ ᱚᱠᱟᱨᱮ ᱢᱮᱱᱟᱜ ᱛᱟᱵᱚᱱᱟ? ᱢᱟᱴᱤᱭᱟᱪᱩᱣᱟ, ᱢᱟᱴᱤᱭᱟᱪᱩᱣᱟ, ᱯᱟᱠᱩᱲᱤᱭᱟᱹ, ᱯᱟᱠᱩᱲ, ᱦᱮᱸ ᱪᱮ? ᱜᱟᱯᱟ ᱛᱟᱦᱮᱱᱟ ᱱᱟᱦᱟᱜ, ᱚᱸᱰᱮ ᱵᱚᱱ ᱧᱟᱯᱟᱢᱟ ᱱᱟᱦᱟᱜ᱾ ᱛᱚ ᱤᱱᱟᱹ ᱛᱮ ᱱᱟᱦᱟᱜ ᱛᱮᱦᱮᱧ ᱱᱚᱰᱮ ᱪᱮᱫ ᱞᱮᱠᱟ ᱞᱮ ᱡᱟᱛᱨᱟ ᱞᱮᱜᱼᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱫᱤᱥᱚᱢ ᱨᱮᱫᱚ ᱧᱮᱞ ᱢᱮᱥᱮ, ᱟᱠᱮᱞ ᱛᱮ, ᱟᱠᱮᱞ ᱛᱮᱠᱚ ᱫᱟᱬᱟ ᱵᱟᱲᱟᱭ ᱠᱟᱱ᱾ ᱫᱤᱥᱚᱢ ᱨᱮᱫᱚ ᱧᱮᱞ ᱢᱮᱥᱮ, ᱟᱠᱮᱞ ᱛᱮ, ᱟᱠᱮᱞ ᱛᱮᱠᱚ ᱫᱟᱬᱟ ᱵᱟᱲᱟᱭ ᱠᱟᱱ᱾ ᱟᱢ ᱫᱚ ᱢᱟᱥᱮ ᱚᱦᱟᱭ ᱨᱮ, ᱟᱢ ᱫᱚ ᱢᱟᱥᱮ ᱚᱦᱟᱭ ᱨᱮ, ᱟᱢ ᱫᱚ ᱢᱟᱥᱮ ᱫᱩᱠ ᱨᱮᱜᱮᱢ ᱞᱩᱥᱩ ᱯᱩᱸᱰᱩ ᱠᱟᱱ, ᱞᱩᱥᱩ ᱯᱩᱸᱰᱩ ᱠᱟᱱ᱾ ᱟᱢ ᱫᱚ ᱢᱟᱥᱮ ᱫᱷᱩᱲᱤ ᱨᱮᱜᱮᱢ ᱞᱩᱥᱩ ᱯᱩᱸᱰᱩ ᱠᱟᱱ᱾ ᱞᱟᱡ ᱠᱟᱹᱴᱤᱡ ᱛᱚᱯᱟ ᱠᱚᱫᱚ ᱚᱱᱠᱟᱧ ᱵᱩᱡᱷᱟᱹᱣᱮᱫᱼᱟ᱾ ᱪᱤᱠᱟᱹᱛᱮ ᱨᱮᱸᱜᱮᱡ ᱛᱮᱫᱚ ᱚᱠᱚᱭᱟᱜ ᱛᱤᱱ ᱜᱷᱟᱹᱲᱤᱡ ᱜᱮ ᱥᱤᱭᱳᱜᱼᱟ? ᱥᱤᱢ ᱨᱟᱜ ᱨᱮ ᱡᱚᱲᱟᱣ ᱢᱮ, ᱛᱟᱦᱞᱮ ᱛᱤᱠᱤᱱ ᱫᱷᱟᱹᱨᱤᱡ ᱞᱟᱲᱟᱣ ᱢᱮ᱾ ᱛᱚᱨ ᱯᱷᱩᱸᱫ ᱜᱮ ᱵᱟᱢ ᱵᱮᱸᱜᱮᱫ ᱟᱠᱟᱫ ᱠᱷᱟᱱ ᱦᱮᱸᱫᱟᱭᱟ᱾ ᱟᱫᱚ ᱩᱛᱤ ᱥᱩᱛᱤᱧ ᱜᱩᱛᱤᱭᱮᱱᱟ ᱢᱮᱱᱛᱮ ᱤᱧᱟᱹᱜ ᱫᱚ ᱞᱟᱡ ᱯᱚᱪᱟ ᱠᱚᱫᱚ ᱢᱮᱱᱟᱜ ᱛᱤᱧᱟ ᱥᱮ ᱵᱟᱝ? ᱟᱨ ᱩᱱᱤ ᱪᱚᱱᱫᱽᱨᱟ ᱠᱤᱥᱟᱹᱬ ᱦᱚᱸ ᱚᱠᱟ ᱠᱷᱚᱱ ᱪᱚ ᱢᱤᱫᱴᱟᱝ ᱠᱟᱴᱟ ᱵᱷᱩᱞᱟᱹ ᱞᱮᱠᱟᱱ ᱠᱟᱹᱢᱤ ᱢᱟ ᱟᱹᱜᱩ ᱠᱟᱫᱮ, ᱩᱱᱤᱭᱟᱜ ᱵᱷᱚᱵᱚ ᱠᱮᱴᱟᱜ ᱜᱮᱛᱟᱭ ᱵᱟᱹᱵᱩ᱾ ᱮᱭ! ᱩᱱᱤ ᱜᱤᱫᱽᱨᱟᱹ ᱫᱚ ᱱᱟᱥᱮ ᱵᱩᱫᱷᱤ ᱠᱚ ᱠᱟᱹᱴᱤᱡ ᱫᱩᱲᱩᱵ ᱡᱤᱨᱟᱹᱣ ᱮᱱ ᱫᱚ᱾ ᱦᱮᱸ ᱪᱩᱠᱤ, ᱥᱮᱴᱮᱨ ᱥᱟᱞᱟᱜ ᱠᱤᱥᱟᱹᱬ ᱮᱨᱟ ᱞᱮᱠᱟ ᱨᱮᱸᱜᱮᱡ ᱵᱮᱲᱟ ᱨᱮ ᱟᱞᱚᱢ ᱮᱜᱮᱨ ᱦᱚᱪᱚᱧ ᱢᱮᱛᱟᱢ ᱠᱟᱱᱟ᱾ ᱪᱮᱫ ᱨᱮᱸᱜᱮᱡ ᱛᱮ ᱛᱤᱱ ᱜᱷᱟᱹᱲᱤᱡ ᱥᱤᱭᱳᱜ ᱟᱭᱟ? ᱵᱟᱵᱟ, ᱨᱮᱸᱜᱮᱡ ᱛᱮ ᱛᱤᱱ ᱜᱷᱟᱹᱲᱤᱡ ᱥᱤᱭᱳᱜᱼᱟ? ᱵᱟᱢ ᱧᱮᱞᱮᱜᱼᱟ? ᱥᱤ ᱥᱤ ᱛᱮ ᱱᱟᱦᱮᱞ ᱠᱚᱯᱟᱞ ᱠᱚ ᱦᱮᱡ ᱪᱟᱵᱟᱭᱮᱱ ᱜᱮᱭᱟ᱾ ᱟᱨ ᱦᱟᱱᱟ ᱵᱟᱹᱭᱦᱟᱹᱲ ᱧᱮᱞ ᱟᱹᱜᱩ ᱢᱮᱥᱮ᱾ ᱟᱨ ᱥᱤ ᱛᱮ ᱫᱟᱜ ᱠᱚ ᱥᱮᱛᱮᱧ ᱪᱟᱵᱟᱭᱮᱱ ᱜᱮᱭᱟ᱾ ᱪᱤᱴᱤ ᱢᱟ ᱢᱮᱞᱮ ᱢᱮᱞᱮ, ᱠᱚᱭᱮᱞ ᱢᱟ ᱞᱮ ᱞᱟᱞᱮ᱾ ᱟᱢ ᱫᱚ ᱚᱠᱟᱨᱮ ᱵᱟᱹᱞᱩ? ᱟᱢ ᱫᱚ ᱛᱤᱱᱟᱹᱜ ᱥᱟᱺᱜᱤᱧ ᱨᱮ? ᱚᱠᱟ ᱞᱮᱠᱟ ᱢᱮᱱᱟᱢᱟ ᱵᱟᱹᱞᱩ? ᱤᱧᱟᱹᱜ ᱠᱷᱚᱵᱚᱨ ᱫᱚ ᱱᱟᱥᱮ ᱦᱚᱸ ᱵᱟᱢ ᱵᱟᱰᱟᱭ ᱡᱚᱝ ᱠᱟᱱᱟ ᱨᱮ᱾ ᱪᱮᱫᱟᱜ ᱮᱢ ᱦᱮᱡ ᱦᱚᱪᱚ ᱟᱹᱫᱤᱧᱟ ᱵᱟᱹᱞᱩ? ᱪᱮᱫᱟᱜ ᱵᱟᱨ ᱛᱤ ᱛᱮ ᱵᱟᱢ ᱜᱚᱦᱚᱲ ᱫᱚᱦᱚ ᱞᱤᱫᱤᱧᱟ? ᱦᱤᱡᱩᱜ ᱢᱮᱥᱮ ᱵᱟᱹᱞᱩ, ᱟᱛᱨᱟ ᱠᱷᱚᱱᱟᱜ ᱫᱟᱨᱟᱢ ᱤᱫᱤᱧ ᱢᱮ᱾ ᱚᱠᱟ ᱦᱚᱨ ᱛᱮ ᱥᱮᱱ ᱞᱮᱱᱠᱷᱟᱱ ᱱᱤᱛ ᱜᱮ ᱟᱢ ᱴᱷᱮᱱᱤᱧ ᱥᱮᱴᱮᱨᱚᱜᱼᱟ᱾ ᱚᱠᱚᱭ ᱠᱟᱱᱟᱢ? ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱜᱤᱫᱤ! ᱱᱩᱱᱟᱹᱜ ᱧᱤᱫᱟᱹ ᱱᱚᱰᱮ ᱫᱚ ᱪᱮᱫᱟᱜ? ᱱᱟᱱᱟᱱ ᱥᱮᱨᱢᱟ ᱱᱟᱯᱟᱭ ᱠᱚ ᱱᱩᱭ ᱦᱟᱲᱟᱢ ᱜᱤᱫᱤ᱾ ᱟᱢ ᱧᱮᱞᱛᱮ ᱟᱥᱟ ᱵᱷᱚᱨᱥᱟᱭ ᱩᱰᱟᱹᱣ ᱟᱬᱜᱚ ᱠᱟᱱᱟ ᱨᱩᱯᱟᱹᱞᱤ᱾ ᱢᱮᱱᱠᱷᱟᱱ ᱱᱚᱰᱮ ᱫᱚ ᱪᱮᱫᱟᱜ? ᱪᱟᱨᱟ ᱧᱮᱞᱛᱮ ᱨᱩᱯᱟᱹᱞᱤ᱾ ᱨᱮᱸᱜᱮᱡ ᱡᱟᱞᱟᱛᱮ ᱨᱩᱯᱟᱹᱞᱤ᱾ ᱜᱟᱛᱮ ᱛᱟᱠᱚᱣᱟᱜ ᱫᱤᱥᱚᱢ ᱥᱮᱴᱮᱨ ᱢᱟᱧ ᱥᱮᱴᱮᱨ ᱠᱮᱜᱼᱟ᱾ ᱱᱤᱛᱚᱜ ᱫᱚ ᱱᱚᱣᱟ ᱥᱴᱮᱥᱚᱱ ᱠᱷᱚᱱ ᱚᱠᱟ ᱦᱚᱨᱛᱮ ᱚᱠᱟ ᱥᱮᱱᱤᱧ ᱥᱮᱱᱚᱜᱼᱟ ᱟᱨ ᱚᱠᱟᱨᱤᱧ ᱯᱟᱸᱡᱟᱭᱮᱭᱟ? ᱤᱧᱟᱹᱜ ᱡᱩᱣᱟᱹᱱ ᱵᱟᱲᱜᱮ ᱨᱮ ᱩᱰᱟᱹᱣ ᱟᱬᱜᱚ ᱠᱟᱛᱮ ᱤᱧᱟᱹᱜ ᱫᱩᱞᱟᱹᱲ ᱵᱟᱦᱟ ᱪᱮᱫ ᱞᱮᱠᱟ ᱢᱟᱸᱰᱟ ᱱᱟᱯᱟᱞ ᱩᱰᱟᱹᱣ ᱟᱠᱟᱫ ᱛᱤᱧᱟᱹ᱾ ᱤᱧᱟᱹᱜ ᱫᱩᱞᱟᱹᱲ ᱯᱮᱨᱮᱡ ᱥᱟᱹᱜᱩᱱ ᱥᱩᱯᱟᱹᱲᱤ ᱟᱡᱟᱜ ᱴᱷᱚᱱᱴᱟ ᱛᱮ ᱪᱮᱫ ᱞᱮᱠᱟᱭ ᱛᱚᱯᱟᱜ ᱨᱚᱪᱚᱫ ᱜᱤᱰᱤ ᱟᱠᱟᱫ ᱛᱤᱧᱟᱹ᱾ ᱵᱟᱹᱧ ᱵᱟᱹᱜᱤᱭᱟᱭᱟ᱾ ᱳᱰᱤᱥᱟ ᱠᱷᱚᱱ ᱞᱮ ᱦᱮᱡ ᱟᱠᱟᱱᱟ ᱡᱮᱛᱮ ᱵᱮᱲᱮ, ᱟᱨ ᱟᱯᱮ ᱠᱚ ᱠᱷᱟᱹᱛᱤᱨ ᱛᱮ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ᱾ ᱟᱞᱮ ᱦᱚᱸ ᱠᱚᱥᱴᱚ ᱦᱚᱸᱞᱮ ᱠᱚᱥᱴᱚᱜ ᱠᱟᱱ ᱜᱮᱭᱟ, ᱟᱨ ᱠᱟᱹᱢᱤ ᱦᱚᱸ ᱛᱟᱞᱮ ᱚᱱᱟ ᱠᱟᱱ ᱜᱮᱭᱟ᱾ ᱟᱫᱚ ᱡᱚᱛᱚ ᱦᱚᱲ ᱠᱟᱛᱮ ᱵᱚᱱ ᱧᱮᱞ ᱥᱟᱸᱜᱮᱭᱟ, ᱡᱚᱛᱚ ᱦᱚᱲ ᱜᱮ ᱦᱤᱡᱩᱜ ᱛᱟᱵᱚᱱ ᱯᱮ᱾ ᱱᱚᱰᱮ ᱱᱟᱦᱟᱜ ᱫᱟᱠᱟ ᱪᱚᱸᱫᱟ ᱟᱠᱟᱱᱟ, ᱦᱮᱸ ᱪᱮ? ᱟᱨ ᱟᱞᱮ ᱫᱚᱞᱮ ᱛᱟᱲᱟᱢ ᱠᱮᱜᱼᱟ ᱱᱤᱛᱚᱜ ᱫᱚ ᱨᱮᱭᱟᱲᱚᱜ ᱵᱟᱠᱷᱨᱟ᱾ ᱱᱚᱛᱮ ᱢᱟᱲᱟᱝ ᱠᱟᱱᱟ ᱠᱚ᱾ ᱚᱠᱟ ᱥᱮᱫ ᱛᱮᱵᱚᱱ ᱪᱟᱞᱟᱜᱼᱟ? ᱱᱚᱝᱠᱟ ᱛᱮᱵᱚᱱ ᱪᱟᱞᱟᱜᱼᱟ᱾ ᱱᱟᱥᱛᱟ ᱵᱚᱱ ᱦᱟᱛᱟᱣ ᱛᱚᱨᱟᱭ ᱞᱟᱹᱜᱤᱫ ᱫᱚ᱾ ᱱᱚᱰᱮ᱾ ᱱᱚᱰᱮ ᱫᱚ ᱵᱟᱝ, ᱚᱸᱰᱮ ᱫᱚ ᱵᱟᱡᱟᱨ ᱞᱮᱠᱟ ᱢᱮᱱᱟᱜᱼᱟ᱾ ᱟᱨ ᱛᱟᱵᱚᱱ ᱱᱟᱦᱟᱜ ᱱᱤᱛᱚᱜ ᱛᱩᱯᱩᱱ ᱠᱷᱚᱱᱟᱜ ᱞᱮ ᱨᱩᱣᱟᱹᱲ ᱠᱟᱱᱟ ᱟᱨ ᱱᱚᱰᱮ ᱱᱟᱦᱟᱜ ᱵᱚᱭᱦᱟ ᱥᱟᱞᱟᱜ ᱧᱟᱯᱟᱢ ᱦᱩᱭ ᱠᱟᱱᱟ᱾ ᱦᱮᱸ, ᱦᱟᱭ, ᱱᱚᱜᱼᱚᱭ ᱟᱞᱮ ᱵᱚᱭᱦᱟ ᱞᱮ ᱧᱟᱯᱟᱢ ᱟᱠᱟᱱᱟ᱾ ᱢᱟ ᱱᱤᱛ ᱫᱚ ᱩᱱᱠᱩ ᱦᱚᱸᱠᱚ ᱪᱟᱞᱟᱜ ᱞᱟᱜᱟᱜ ᱠᱚ, ᱟᱹᱰᱤ ᱠᱚ ᱦᱚᱨᱚᱵᱚᱨᱚᱜ ᱠᱟᱱᱟ᱾ ᱦᱳᱭ, ᱦᱳᱭ᱾ ᱱᱩᱠᱩ ᱛᱩᱠᱩᱢ ᱠᱷᱚᱡ ᱱᱤᱛ ᱜᱮᱠᱚ ᱨᱟᱠᱟᱵᱚᱜ ᱠᱟᱱᱟ᱾ ᱦᱮᱸ, ᱦᱮᱸ, ᱦᱮᱸ᱾ ᱢᱟᱱᱮ, ᱦᱟᱭ, ᱦᱮᱞᱳ, ᱟᱹᱞᱤᱧ ᱥᱩᱠᱞᱟᱞ ᱢᱩᱨᱢᱩ᱾ ᱟᱨ ᱟᱹᱞᱤᱧ ᱫᱚ ᱡᱮᱭᱥᱮ ᱱᱚᱰᱮ ᱞᱤᱧ ᱦᱮᱡ ᱟᱠᱟᱱ ᱠᱷᱟᱱ ᱞᱟᱠᱷᱟᱱ ᱫᱟ ᱟᱨ ᱱᱩᱭ, ᱟᱵᱤᱱᱟᱜ ᱧᱩᱛᱩᱢ? ᱨᱚᱵᱤ ᱢᱟᱱᱰᱤ᱾ ᱨᱚᱵᱤ ᱢᱟᱱᱰᱤᱭᱟᱜ ᱤᱭᱩᱴᱩᱵᱽ ᱪᱮᱱᱮᱞ ᱨᱮ ᱱᱩᱭ ᱫᱚ ᱥᱟᱭ ᱥᱟᱭ ᱫᱩᱞᱟᱹᱲ ᱡᱚᱦᱟᱨ᱾ ᱟᱨ ᱱᱩᱭᱟᱜ ᱛᱮ ᱛᱤᱱᱟᱹᱜ ᱡᱮ ᱢᱮᱱᱟᱜ ᱯᱮᱭᱟ, ᱡᱟᱦᱟᱸ ᱛᱤᱱᱟᱹᱜ ᱧᱮᱧᱮᱞᱤᱭᱟᱹ ᱠᱚ, ᱟᱵᱮᱱ ᱫᱚ ᱥᱟᱵᱥᱠᱨᱟᱭᱤᱵ ᱵᱮᱱ ᱥᱮ, ᱤᱱᱟᱹᱜ ᱥᱟᱵᱥᱠᱨᱟᱭᱤᱵ᱾ ᱥᱟᱵᱥᱠᱨᱟᱭᱤᱵ ᱵᱚᱞᱮ? ᱥᱟᱵᱥᱠᱨᱟᱭᱤᱵ᱾ ᱦᱮᱸ, ᱵᱚᱞᱮ ᱵᱟᱹᱞᱤᱧ ᱨᱚᱲ ᱨᱮ ᱵᱟᱹᱞᱤᱧ ᱡᱩᱛ ᱠᱟᱱᱟ ᱵᱚᱞᱮ᱾ ᱛᱤᱱᱟᱹᱜ ᱟᱫᱚ ᱟᱞᱮ ᱫᱚ ᱟᱱᱯᱟᱲ ᱦᱚᱲ ᱠᱟᱱᱟ ᱞᱮ᱾ ᱥᱟᱵᱥᱠᱨᱟᱭᱤᱵ ᱯᱮ ᱵᱚᱞᱮ, ᱟᱨ ᱞᱟᱭᱤᱠ ᱯᱮ, ᱠᱚᱢᱮᱱᱴ ᱯᱮ᱾ ᱦᱳᱭ᱾ ᱟᱹᱰᱤ ᱟᱹᱰᱤ ᱟᱯᱮ ᱞᱟᱹᱜᱤᱫ ᱟᱯᱮ ᱞᱮ ᱱᱤᱱᱟᱹᱜ ᱞᱮ ᱡᱚᱦᱟᱨᱟ, ᱟᱯᱮ ᱯᱮ ᱥᱟᱵᱥᱠᱨᱟᱭᱤᱵ ᱥᱮ᱾ ᱟᱪᱪᱷᱟ, ᱱᱚᱰᱮ ᱟᱞᱮ ᱡᱟᱛᱨᱟ ᱞᱮ ᱫᱮᱠᱷᱟᱣ ᱠᱮᱫᱟ, ᱪᱮᱫ ᱞᱮᱠᱟ ᱯᱮ ᱵᱩᱡᱷᱟᱹᱣ ᱠᱮᱫᱟ? ᱟᱹᱰᱤ ᱫᱩᱞᱟᱹᱲ, ᱟᱹᱰᱤ ᱫᱩᱞᱟᱹᱲ᱾ ᱯᱟᱹᱦᱤᱞ ᱡᱮᱥᱮ ᱟᱯᱮ ᱯᱮ ᱡᱮᱥᱮ ᱡᱟᱦᱟᱸᱭ ᱧᱮᱞ ᱯᱮ, ᱟᱞᱮ ᱯᱮ ᱱᱤᱛᱚᱜ ᱯᱮ ᱧᱮᱞᱮᱫ ᱞᱮᱭᱟ, ᱦᱳᱭ, ᱦᱳᱭ᱾ ᱟᱯᱮ ᱫᱚ ᱱᱚᱝᱠᱟ ᱜᱮ ᱟᱨᱦᱚᱸ ᱱᱩᱭ ᱞᱚᱠᱷᱚᱱ ᱫᱟᱣᱟᱜ ᱪᱟᱦᱮ ᱨᱚᱵᱤ ᱢᱟᱱᱰᱤᱭᱟᱜ ᱮᱠᱫᱚᱢ ᱤᱫᱤ ᱛᱟᱵᱮᱱ ᱯᱮ᱾ ᱤᱧ ᱡᱚᱦᱟᱨ ᱯᱮ ᱠᱟᱱᱟ, ᱡᱚᱦᱟᱨ᱾ ᱡᱚᱦᱟᱨ᱾ ᱦᱮᱸ, ᱡᱚᱦᱟᱨ᱾ ᱟᱫᱚ ᱛᱟᱵᱚᱱ ᱚᱱᱟ ᱯᱷᱤᱞᱰ, ᱡᱟᱛᱨᱟ ᱯᱷᱤᱞᱰ ᱠᱷᱚᱱᱟᱜ ᱫᱚᱞᱮ ᱩᱰᱩᱠ ᱟᱠᱟᱱᱟ, ᱩᱰᱩᱠ ᱠᱟᱛᱮ ᱱᱟᱦᱟᱜ ᱟᱛᱨᱟ ᱞᱮ ᱦᱮᱡ ᱟᱠᱟᱱᱟ᱾ ᱟᱫᱚ ᱛᱮᱦᱮᱧ ᱫᱚ ᱱᱟᱦᱟᱜ ᱯᱨᱳᱜᱨᱟᱢ ᱫᱚ ᱵᱟᱹᱪᱩᱜᱼᱟ ᱥᱮ, ᱟᱨ ᱯᱨᱳᱜᱨᱟᱢ ᱫᱚ ᱱᱟᱦᱟᱜ ᱜᱟᱯᱟ ᱢᱮᱱᱟᱜᱼᱟ, 4 ᱛᱟᱹᱨᱤᱠᱷ, ᱛᱮᱦᱮᱧ ᱫᱚ ᱱᱟᱦᱟᱜ 3 ᱛᱟᱹᱨᱤᱠᱷ ᱠᱟᱱᱟ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱩᱰᱩᱠ ᱦᱮᱡ ᱠᱟᱛᱮ ᱱᱟᱦᱟᱜ ᱱᱚᱰᱮ ᱞᱮ ᱡᱤᱨᱟᱹᱣ ᱠᱟᱱᱟ᱾ ᱱᱚᱣᱟ ᱫᱚᱠᱚ ᱢᱮᱛᱟᱜᱼᱟ ᱯᱟᱞᱟᱡᱚᱨᱤ, ᱯᱟᱞᱟᱡᱚᱨᱤ ᱯᱚᱧᱪᱟᱭᱮᱛ ᱥᱚᱪᱤᱵᱟᱞᱚᱭ ᱠᱟᱱᱟ᱾ ᱟᱨ ᱱᱚᱣᱟ ᱟᱹᱛᱩ ᱫᱚ ᱱᱟᱦᱟᱜ ᱠᱟᱱᱟ ᱱᱟᱦᱟᱜ ᱥᱩᱜᱽᱱᱤᱵᱟᱥᱟ, ᱦᱮᱸ ᱪᱮ᱾ ᱱᱚᱰᱮ ᱢᱮᱱᱟᱜ ᱞᱮᱭᱟ᱾ ᱟᱨ ᱞᱟᱭᱤᱴ ᱛᱟᱵᱚᱱ ᱱᱟᱦᱟᱜ ᱱᱟᱥᱮ ᱠᱚᱢ ᱫᱷᱟᱨᱟ ᱜᱮᱭᱟ, ᱦᱮᱸ ᱪᱮ᱾ ᱟᱫᱚ ᱱᱟᱦᱟᱜ ᱱᱤᱛᱚᱜ ᱫᱚ ᱵᱮᱠ ᱠᱮᱢᱮᱨᱟ ᱛᱮᱵᱚᱱ ᱧᱮᱞᱟ᱾ ᱱᱚᱰᱮ ᱱᱟᱦᱟᱜ ᱛᱟᱵᱚᱱ ᱫᱟᱠᱟ ᱪᱚᱸᱫᱟ ᱟᱠᱟᱱᱟ, ᱱᱚᱰᱮ ᱫᱚ ᱵᱟᱝ, ᱦᱟᱱᱮ ᱦᱟᱸᱰᱮ, ᱦᱟᱱᱮ ᱦᱟᱸᱰᱮ ᱛᱟᱵᱚᱱ ᱫᱟᱠᱟ ᱪᱚᱸᱫᱟ ᱟᱠᱟᱱᱟ, ᱚᱱᱮ ᱚᱸᱰᱮ᱾ ᱟᱨ ᱱᱚᱣᱟ ᱠᱚᱨᱮ ᱱᱟᱦᱟᱜ ᱜᱮᱫ ᱦᱩᱭ ᱠᱟᱜ ᱠᱚ ᱥᱚᱵᱽᱡᱤ ᱠᱚᱫᱚ ᱯᱟᱞᱮᱫ᱾ ᱱᱚᱰᱮ ᱫᱚ ᱦᱟᱹᱠᱩ ᱠᱚ ᱢᱮᱱᱟᱜ ᱠᱚᱣᱟ, ᱵᱟᱵᱟ ᱨᱮ, ᱢᱚᱴᱟ ᱢᱚᱴᱟ ᱠᱩᱴᱤ ᱫᱮᱭᱟ᱾ ᱱᱚᱜᱼᱚᱭ ᱛᱟᱵᱚᱱ ᱯᱚᱧᱪᱟᱭᱮᱛ ᱥᱚᱪᱤᱵᱟᱞᱚᱭ, ᱜᱨᱟᱢ ᱯᱚᱧᱪᱟᱭᱮᱛ ᱯᱟᱞᱟᱡᱚᱨᱤ, ᱦᱮᱸ ᱪᱮ᱾ ᱟᱫᱚ ᱱᱤᱛᱚᱜ ᱵᱷᱤᱛᱤᱨ ᱥᱮᱱ ᱵᱚᱱ ᱪᱟᱞᱟᱜᱼᱟ᱾ ᱱᱚᱛᱮ ᱨᱮ ᱵᱟᱨᱭᱟ ᱜᱤᱫᱽᱨᱟᱹ ᱠᱤᱱ ᱫᱩᱲᱩᱵ ᱟᱠᱟᱱᱟ᱾ ᱥᱤᱥᱤᱨ ᱨᱮᱫᱚ ᱪᱮᱫᱟᱜ ᱵᱤᱱ ᱫᱩᱲᱩᱵ ᱟᱠᱟᱱᱟ ᱟᱹᱵᱤᱱ ᱫᱚ? ᱥᱤᱥᱤᱨ ᱨᱮᱜᱮ ᱞᱤᱧ ᱫᱩᱲᱩᱵ ᱠᱟᱱ ᱫᱚ᱾ ᱱᱚᱛᱮ ᱛᱟᱵᱚᱱ ᱮᱱᱴᱨᱤ ᱜᱮᱴ, ᱦᱮᱸ ᱪᱮ᱾ ᱱᱚᱣᱟ ᱫᱚ ᱢᱟᱨᱟᱝ ᱩᱛᱟᱹᱨ, ᱱᱚᱣᱟ ᱫᱚ ᱦᱟᱸᱜ ᱢᱤᱴᱤᱝ ᱦᱚᱞ ᱠᱟᱱᱟ ᱱᱟᱦᱟᱜ᱾ ᱱᱚᱰᱮ ᱱᱟᱦᱟᱜ ᱟᱵᱚᱨᱮᱱ ᱢᱮᱱᱟᱜ ᱠᱚᱣᱟ ᱡᱷᱚᱛᱚ᱾ ᱱᱚᱰᱮ ᱠᱚ ᱜᱤᱛᱤᱡ ᱵᱟᱲᱟ ᱟᱠᱟᱱᱟ᱾ ᱟᱨ ᱱᱚᱛᱮ ᱨᱮᱫᱚ ᱱᱟᱦᱟᱜ ᱵᱟᱹᱱᱩᱜ ᱠᱚᱣᱟ᱾ ᱟᱨ ᱟᱞᱮ ᱫᱚ ᱱᱟᱦᱟᱜ ᱪᱮᱛᱟᱱ ᱩᱛᱟᱹᱨ ᱨᱮ ᱢᱮᱱᱟᱜ ᱞᱮᱭᱟ ᱱᱟᱦᱟᱜ᱾ ᱱᱚᱝᱠᱟ ᱥᱤᱲᱤ ᱨᱟᱠᱟᱵ ᱦᱩᱭᱩᱜᱼᱟ, ᱦᱮᱸ ᱪᱮ᱾ ᱱᱚᱜᱼᱚᱭ ᱛᱟᱨᱟᱱ ᱟᱞᱮ ᱨᱮᱱ ᱠᱚᱲᱟ ᱫᱚ ᱱᱚᱰᱮ ᱠᱚ ᱜᱤᱛᱤᱡ ᱟᱠᱟᱱᱟ᱾ ᱟᱨ ᱛᱟᱵᱚᱱ ᱱᱚᱣᱟ ᱵᱷᱤᱛᱤᱨ ᱠᱚᱨᱮ ᱱᱟᱦᱟᱜ ᱢᱮᱱᱟᱜ ᱠᱚᱣᱟ ᱱᱚᱰᱮ᱾ ᱱᱚᱣᱟ ᱠᱚᱨᱮ ᱠᱚ ᱜᱤᱛᱤᱡ ᱵᱟᱲᱟ ᱟᱠᱟᱱ ᱛᱟᱵᱚᱱᱟ ᱱᱩᱠᱩ ᱠᱚᱲᱟ ᱠᱚ᱾ ᱱᱚᱛᱮ ᱨᱮ ᱠᱚ ᱰᱟᱣᱩᱱᱞᱳᱰᱮᱫ ᱛᱟᱵᱚᱣᱟ ᱪᱮᱫ ᱠᱚᱪᱚ ᱱᱟᱦᱟᱜ LED ᱵᱟᱠᱷᱨᱟ᱾ ᱟᱨ ᱱᱚᱛᱮ ᱨᱮ ᱢᱤᱫ ᱦᱚᱲᱮ ᱜᱤᱛᱤᱡ ᱠᱟᱱ ᱛᱟᱵᱚᱣᱟ᱾ ᱟᱫᱚ ᱱᱟᱦᱟᱜ ᱛᱟᱵᱚᱱ ᱢᱤᱫᱴᱟᱝ ᱵᱚᱭᱦᱟ ᱯᱮ ᱠᱚᱢᱮᱱᱴ ᱞᱮᱜᱼᱟ ᱡᱮ ᱰᱚᱜᱚᱨ ᱴᱩᱰᱩ ᱦᱚᱸ ᱱᱮᱥ ᱫᱚ ᱢᱮᱱᱟᱭ ᱜᱮᱭᱟ ᱥᱮ, ᱚᱱᱠᱟ ᱱᱟᱦᱟᱜ ᱠᱚᱢᱮᱱᱴ ᱞᱮᱜᱼᱟᱭ ᱥᱮ ᱠᱩᱠᱞᱤ ᱫᱚᱦᱚ ᱞᱮᱜᱼᱟᱭ᱾ ᱟᱫᱚ ᱚᱱᱮ ᱚᱱᱠᱟ ᱱᱟᱦᱟᱜ ᱵᱮᱯᱟᱨ ᱛᱟᱵᱚ ᱫᱚ ᱱᱟᱦᱟᱜ ᱰᱚᱜᱚᱨ ᱴᱩᱰᱩ ᱫᱚ ᱱᱟᱦᱟᱜ ᱡᱟᱦᱟᱸ ᱠᱚᱨᱮ ᱱᱟᱦᱟᱜ ᱜᱤᱫᱤ ᱢᱮᱞᱮ ᱢᱮᱞᱮ ᱠᱚᱭᱞᱟ ᱦᱟᱞᱮ ᱰᱟᱞᱮ ᱞᱮ ᱡᱟᱛᱨᱟᱭᱟ, ᱚᱱᱟ ᱠᱚᱨᱮ ᱜᱮ ᱱᱟᱦᱟᱜ ᱦᱤᱡᱩᱜᱼᱟᱭ, ᱦᱮᱸ ᱪᱮ᱾ ᱜᱚᱴᱟ ᱯᱨᱳᱜᱨᱟᱢ ᱫᱚ ᱱᱟᱦᱟᱜ ᱵᱟᱭ ᱦᱤᱡᱩᱜᱼᱟ᱾ ᱜᱤᱫᱤ ᱢᱮᱞᱮ ᱢᱮᱞᱮ ᱦᱚᱸᱞᱮ ᱡᱟᱛᱨᱟᱭᱮᱫ ᱜᱮᱭᱟ ᱱᱮᱥ ᱦᱚᱸ᱾ ᱦᱮᱸ, ᱛᱤᱱᱟᱹᱜ ᱫᱤᱱ ᱱᱟᱦᱟᱜ ᱞᱮ ᱡᱟᱛᱨᱟᱭ ᱜᱮᱭᱟ ᱱᱟᱦᱟᱜ, ᱚᱱᱟ ᱦᱚᱸᱧ ᱞᱟᱹᱭ ᱤᱫᱤᱭᱟᱯᱮᱭᱟ, ᱦᱮᱸ ᱪᱮ᱾ ᱪᱚᱸᱫᱟ ᱪᱟᱹᱞᱩ ᱟᱠᱟᱱᱟ, ᱚᱱᱟ ᱠᱚ ᱤᱥᱤᱱ ᱞᱮᱱᱠᱷᱟᱱ ᱜᱮ ᱱᱟᱦᱟᱜ ᱞᱮ ᱡᱚᱢ ᱵᱟᱲᱟ ᱠᱟᱛᱮ ᱞᱮ ᱡᱤᱨᱟᱹᱣ ᱧᱚᱜᱚᱜᱼᱟ᱾ ᱡᱤᱨᱟᱹᱣ ᱧᱚᱜ ᱠᱟᱛᱮ ᱱᱟᱦᱟᱜ ᱜᱟᱯᱟ ᱡᱟᱦᱟᱸ ᱨᱮ ᱯᱨᱳᱜᱨᱟᱢ ᱦᱩᱭᱩᱜᱼᱟ, ᱢᱟᱴᱤᱭᱟ ᱪᱩᱣᱟ, ᱯᱟᱠᱩᱲᱤᱭᱟᱹ ᱯᱟᱠᱩᱲ, ᱦᱮᱸ ᱪᱮ, ᱚᱸᱰᱮ ᱱᱟᱦᱟᱜ ᱞᱮ ᱪᱟᱞᱟᱜᱼᱟ᱾ ᱟᱨ ᱚᱸᱰᱮᱱ ᱠᱚ ᱡᱟᱦᱟᱸ ᱛᱤᱱᱟᱹᱜ ᱥᱩᱨ ᱠᱚᱨᱮᱱ ᱢᱮᱱᱟᱜ ᱯᱮᱭᱟ, ᱥᱟᱵᱥᱠᱨᱟᱭᱤᱵ ᱠᱚ ᱛᱟᱵᱚᱱ᱾ ᱟᱨ ᱦᱤᱡᱩᱜ ᱯᱮ ᱛᱟᱵᱚᱱ ᱱᱟᱦᱟᱜ᱾ ᱟᱨ ᱴᱷᱤᱠ ᱜᱮᱭᱟ, ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾